ᱦᱚᱸ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱥᱚᱫᱚᱨ ᱧᱚᱜᱟ? ᱞᱟᱦᱟᱛᱮ ᱡᱚᱦᱟᱨ, ᱤᱧ ᱜᱮ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱩᱲᱤᱥᱥᱟ᱾ ᱟᱫᱚ ᱛᱮᱦᱮᱧ ᱱᱚᱣᱟ ᱯᱟᱹᱨᱥᱤ ᱡᱤᱛᱠᱟᱹᱨ ᱡᱤᱛ ᱵᱚᱸᱜᱟ ᱥᱟᱞᱠᱷᱟᱱ ᱢᱩᱨᱢᱩ ᱟᱦᱣᱟᱱ ᱛᱮ ᱯᱩᱨᱟᱹ ᱵᱷᱟᱨᱚᱛ ᱨᱮᱭᱟᱜ ᱥᱟᱛ ᱨᱟᱡᱽ, ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱚᱱᱟ ᱥᱟᱶ ᱵᱟᱦᱨᱮ ᱫᱤᱥᱚᱢ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱱᱟᱦᱟᱨᱟᱜ ᱠᱟᱹᱢᱤ ᱦᱚᱨᱟ ᱪᱟᱞᱟᱜ ᱠᱟᱱᱟ᱾ ᱟᱫᱚ ᱯᱟᱹᱨᱥᱤ ᱡᱤᱛᱠᱟᱹᱨ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱡᱟᱦᱟᱸ ᱟᱹᱫᱤᱵᱟᱹᱥᱤ ᱥᱚᱢᱟᱡᱽ ᱞᱟᱦᱟᱭ ᱞᱟᱹᱜᱤᱫ ᱠᱷᱟᱱ, ᱟᱹᱫᱤᱵᱟᱹᱥᱤ ᱥᱚᱢᱟᱡᱽ ᱨᱮ ᱡᱟᱦᱟᱸ ᱵᱟᱹᱲᱤᱡᱟᱜ ᱠᱚ ᱢᱮᱱᱟᱜᱼᱟ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱥᱤᱠᱛᱟ ᱟᱨ ᱱᱚᱜᱼᱚ ᱱᱟ ᱡᱟᱦᱟᱸ ᱥᱚᱢᱟᱡᱽ ᱨᱮ ᱥᱩᱫᱷᱟᱹᱨ ᱞᱟᱹᱜᱤᱫ ᱦᱟᱺᱰᱤ ᱵᱚᱫᱚᱞ ᱵᱮᱨᱮᱞ ᱫᱟᱜ ᱠᱟᱹᱢᱤ, ᱱᱚᱝᱠᱟᱱᱟᱜ ᱠᱟᱹᱢᱤ ᱠᱚᱜᱮ ᱥᱟᱵ ᱨᱟᱠᱟᱵ ᱟᱠᱟᱫ᱾ ᱟᱫᱚ ᱚᱱᱟ ᱞᱮᱠᱟᱛᱮ ᱟᱞᱮ ᱛᱮᱦᱮᱧ ᱯᱟᱹᱨᱥᱤ ᱡᱤᱛᱠᱟᱹᱨ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱱᱟ ᱟᱦᱣᱟᱱ ᱛᱮ ᱯᱩᱨᱟᱹ ᱫᱮᱥ ᱨᱮ ᱪᱮ ᱯᱩᱨᱟᱹ ᱵᱤᱥᱥᱚ ᱨᱮ ᱟᱹᱫᱤᱵᱟᱹᱥᱤ ᱥᱚᱢᱟᱡᱽ ᱥᱩᱫᱷᱟᱹᱨ ᱠᱟᱹᱢᱤ ᱦᱚᱨᱟ ᱪᱟᱞᱟᱜ ᱠᱟᱱᱟ᱾ ᱛᱮᱦᱮᱧ ᱥᱚᱢᱟᱡᱽ ᱥᱩᱫᱷᱟᱹᱨ ᱵᱟᱝ ᱠᱟᱨᱚᱱ ᱛᱮ ᱛᱮᱦᱮᱧ ᱟᱵᱚ ᱯᱨᱚᱠᱨᱤᱛᱤ ᱯᱩᱡᱟᱹ 15 ᱠᱳᱴᱤ ᱡᱟᱦᱮᱨ ᱛᱷᱟᱱ ᱢᱟᱹᱡᱷᱤ ᱛᱷᱟᱱ ᱨᱮᱵᱚ ᱵᱚᱸᱜᱟᱜ ᱠᱟᱱᱟ, ᱡᱟᱦᱟᱸ ᱟᱵᱚᱣᱟᱜ ᱫᱚ ᱥᱟᱨᱱᱟ ᱫᱷᱚᱨᱚᱢ ᱠᱳᱰ ᱱᱤᱛ ᱦᱟᱹᱵᱤᱡ ᱢᱟᱱᱱᱚᱛᱟ ᱵᱟᱭ ᱧᱟᱢ ᱟᱠᱟᱫ ᱠᱟᱨᱚᱱ ᱛᱮ ᱥᱟᱸᱜᱮ ᱦᱚᱲ ᱦᱤᱱᱫᱩ ᱠᱷᱨᱤᱥᱴᱤᱭᱟᱱ ᱮᱴᱟᱜ ᱫᱷᱚᱨᱚᱢ ᱠᱚᱨᱮ ᱠᱚ ᱜᱚᱭᱚᱱ ᱪᱟᱵᱟᱜ ᱠᱟᱱᱟ, ᱡᱟᱦᱟᱸ ᱯᱷᱚᱲᱚ ᱨᱮ ᱠᱤ ᱟᱵᱚᱣᱟᱜ ᱚᱥᱛᱤᱛᱛᱚ ᱪᱟᱵᱟᱜ ᱠᱟᱱᱟ᱾ ᱟᱨ ᱟᱵᱚ ᱫᱚ ᱡᱟᱦᱟᱸ ᱟᱹᱠᱤᱱᱟᱜ ᱱᱮᱛᱨᱩᱛᱛᱚ ᱛᱮᱜᱮ 22 ᱰᱤᱥᱮᱢᱵᱚᱨ 2003 ᱨᱮ ᱥᱟᱱᱛᱟᱲᱤ ᱵᱷᱟᱥᱟ ᱚᱥᱴᱚᱢ ᱚᱱᱩᱥᱩᱪᱤ ᱨᱮ ᱠᱤᱱ ᱥᱟᱢᱤᱞ ᱦᱚᱪᱚ ᱠᱮᱜᱼᱟ, ᱢᱮᱱᱠᱷᱟᱱ ᱱᱚᱣᱟ ᱥᱟᱱᱛᱟᱲᱤ ᱵᱷᱟᱥᱟ ᱦᱚᱸ ᱢᱟᱱᱱᱚᱛᱟ ᱵᱟᱭ ᱧᱟᱢ ᱟᱠᱟᱫ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱪᱮ ᱩᱲᱤᱥᱥᱟ ᱨᱮ ᱫᱤᱛᱤᱭᱚ ᱨᱟᱡᱽ ᱵᱷᱟᱥᱟ ᱞᱮᱠᱟᱛᱮ᱾ ᱟᱫᱚ ᱱᱤᱛᱚᱝ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱱᱚᱣᱟ ᱜᱮ ᱡᱮ ᱨᱩᱢᱩᱜ ᱵᱩᱞᱩᱜ ᱰᱟᱸᱰᱚᱢ ᱵᱟᱨᱚᱱ ᱠᱟᱨᱚᱱ ᱛᱮ ᱟᱹᱛᱩ ᱴᱚᱞᱟ ᱨᱮ ᱦᱤᱸᱥᱟᱹ ᱥᱩᱭᱟᱹ ᱪᱟᱞᱟᱜ ᱠᱟᱱᱟ, ᱱᱚᱣᱟᱛᱮ ᱥᱩᱞᱩᱠ ᱵᱟᱭ ᱛᱟᱦᱮᱱ ᱠᱟᱱᱟ᱾ ᱟᱫᱚ ᱚᱱᱟ ᱞᱮᱠᱟᱛᱮ ᱛᱮᱦᱮᱧ ᱤᱧ ᱯᱤᱛᱷᱚ ᱢᱟᱹᱡᱷᱤ ᱠᱚᱨᱚᱧᱡᱤᱭᱟᱹ ᱠᱷᱚᱱ ᱱᱚᱣᱟ ᱡᱟᱦᱟᱸ ᱠᱚᱯᱛᱤᱯᱚᱫᱟ ᱵᱞᱚᱠ ᱨᱮᱭᱟᱜ ᱡᱟᱦᱟᱸ ᱫᱚ ᱥᱚᱨᱚᱛ ᱛᱷᱟᱱᱟ ᱟᱱᱰᱟᱨ ᱨᱮ ᱢᱮᱱᱟᱜ ᱱᱚᱣᱟ ᱠᱮᱥᱯᱟᱲᱟ ᱟᱹᱛᱩ ᱨᱤᱱᱤᱡ ᱥᱟᱜᱽᱨᱟᱢ ᱥᱚᱨᱮᱱ ᱜᱚᱢᱠᱮ ᱛᱤᱠᱤᱱᱟᱜ ᱵᱟᱵᱟ ᱛᱤᱠᱤᱱ ᱡᱟᱦᱟᱸ ᱪᱟᱞᱟᱣᱮᱱ 17/3/2025 ᱦᱤᱞᱳᱜ ᱠᱤᱱ ᱵᱚᱸᱜᱟ ᱫᱤᱥᱚᱢ ᱞᱮᱱᱟ᱾ ᱟᱫᱚ ᱩᱱᱠᱤᱱᱟᱜ ᱵᱷᱟᱸᱰᱟᱱ ᱠᱟᱹᱢᱤ ᱦᱚᱨᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱥᱟᱹᱦᱤ ᱡᱩᱦᱤ ᱪᱮ ᱱᱤᱛᱤ ᱟᱫᱚᱨᱥᱚ ᱞᱮᱠᱟᱛᱮ ᱩᱱᱠᱤᱱᱟᱜ ᱡᱟᱦᱟᱸ ᱵᱷᱟᱸᱰᱟᱱ ᱠᱟᱹᱢᱤ ᱦᱚᱨᱟ ᱫᱚ ᱦᱩᱭ ᱞᱮᱱᱟ 28/4/2025 ᱦᱤᱞᱳᱜ᱾ ᱟᱫᱚ ᱱᱚᱣᱟ ᱫᱚ ᱥᱚᱢᱟᱡᱽ ᱨᱮ ᱥᱩᱫᱷᱟᱹᱨ ᱞᱟᱹᱜᱤᱫ ᱦᱟᱺᱰᱤ ᱱᱤᱥᱟᱹ ᱵᱟᱹᱜᱤ ᱠᱟᱛᱮ ᱵᱮᱨᱮᱞ ᱫᱟᱜ ᱛᱮ ᱠᱟᱹᱢᱤ ᱦᱚᱨᱟ ᱦᱩᱭᱮᱱᱟ᱾ ᱡᱮᱦᱮᱛᱩ ᱡᱟᱦᱮᱨ ᱛᱷᱟᱱ ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱟᱱᱟ ᱵᱚᱱ ᱟᱵᱚ ᱫᱚ, ᱚᱸᱰᱮ ᱵᱚᱸᱜᱟ ᱛᱷᱟᱱ ᱨᱮᱫᱚ ᱡᱟᱦᱟᱸ ᱪᱮ ᱯᱮᱭᱟ ᱫᱷᱤᱨᱤ ᱢᱮᱱᱟᱜᱼᱟ, ᱚᱸᱰᱮ ᱫᱚ ᱦᱟᱺᱰᱤ ᱪᱮ ᱱᱤᱥᱟᱹ ᱫᱚ ᱵᱟᱝ ᱞᱟᱜᱟᱜᱼᱟ᱾ ᱱᱤᱥᱟᱹ ᱡᱩᱫᱤ ᱞᱟᱜᱟᱜᱼᱟ, ᱤᱱᱟᱹ ᱠᱷᱟᱱ ᱵᱷᱟᱨᱚᱛ ᱥᱚᱨᱠᱟᱨ ᱟᱵᱚ ᱥᱟᱨᱱᱟ ᱫᱷᱚᱨᱚᱢ ᱠᱳᱰ ᱢᱟᱱᱚᱛ ᱵᱟᱭ ᱮᱢᱟ ᱵᱚᱱᱟ᱾ ᱛᱚ ᱚᱱᱟ ᱞᱮᱠᱟᱛᱮ ᱱᱤᱥᱟᱹ ᱥᱟᱦᱟ ᱠᱟᱛᱮ ᱵᱮᱨᱮᱞ ᱫᱟᱜ ᱛᱮ ᱠᱟᱹᱢᱤ ᱦᱚᱨᱟ ᱪᱟᱞᱟᱜ, ᱵᱷᱟᱸᱰᱟᱱ ᱠᱟᱹᱢᱤ ᱦᱚᱨᱟ ᱦᱩᱭᱮᱱᱟ᱾ ᱟᱫᱚ ᱚᱱᱟ ᱞᱮᱠᱟᱛᱮ ᱟᱞᱮ ᱛᱮᱦᱮᱧ ᱱᱚᱣᱟ ᱥᱚᱨᱚᱛ ᱨᱮ ᱡᱟᱦᱟᱸ ᱥᱟᱜᱽᱨᱟᱢ ᱜᱚᱢᱠᱮ ᱛᱤᱠᱤᱱᱟᱜ ᱚᱲᱟᱜ ᱯᱚᱨᱤᱵᱟᱨ ᱨᱮ 25 ᱥᱚᱨᱤ, 28/4/2025 ᱨᱮ ᱦᱩᱭ ᱥᱟᱹᱛ ᱮᱱᱟ᱾ ᱟᱫᱚ ᱚᱱᱟ ᱛᱟᱭᱚᱢ ᱡᱮᱛᱮ ᱵᱮᱲᱮ ᱱᱚᱣᱟ ᱟᱹᱛᱩ ᱨᱤᱱ ᱦᱚᱲ ᱦᱚᱸ ᱛᱤᱱᱟᱹᱜ ᱜᱟᱱ ᱠᱚ ᱢᱮᱱ ᱠᱮᱜᱼᱟ ᱡᱮ, ᱟᱢ ᱪᱮᱫᱟᱜ ᱯᱮᱯᱚᱨᱮᱢ ᱚᱰᱚᱠ ᱠᱮᱜᱼᱟ ᱟᱨ ᱦᱟᱺᱰᱤ ᱠᱟᱛᱷᱟ ᱪᱮᱫᱟᱜ ᱮᱢ ᱤᱭᱟᱹ ᱠᱮᱜᱼᱟ? ᱚᱱᱟ ᱠᱷᱟᱹᱛᱤᱨ ᱛᱮ ᱟᱫᱚ ᱱᱩᱠᱤᱱ ᱪᱮᱛᱟᱱ ᱨᱮ ᱠᱚᱪᱞᱚᱱ ᱪᱟᱞᱟᱜ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱤᱛᱚᱝ ᱢᱤᱫ ᱞᱟᱯ ᱦᱚᱸ ᱛᱟᱭᱚᱢ ᱥᱮᱫ ᱵᱟᱭ ᱯᱟᱹᱪᱷᱞᱟᱹᱜᱼᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱚᱨᱚᱛ ᱫᱚ ᱪᱮᱫ, ᱪᱮ ᱱᱚᱣᱟ ᱠᱚᱯᱛᱤᱯᱚᱫᱟ ᱫᱚ ᱪᱮᱫ, ᱯᱩᱨᱟᱹ ᱵᱷᱟᱨᱚᱛ ᱪᱮ ᱵᱤᱥᱥᱚ ᱨᱮ ᱱᱚᱣᱟ ᱠᱟᱹᱢᱤ ᱦᱚᱨᱟᱭ ᱪᱟᱞᱟᱣᱮᱜᱼᱟ᱾ ᱟᱨ ᱡᱟᱦᱟᱸ ᱨᱮ ᱵᱟᱹᱲᱤᱡ ᱠᱟᱹᱢᱤ ᱪᱟᱞᱟᱜ ᱠᱟᱱᱟ, ᱚᱸᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱮᱴᱮᱡ ᱠᱮ ᱥᱟᱛ ᱮ ᱛᱤᱸᱜᱩᱱᱟ ᱟᱨ ᱠᱟᱹᱢᱤ ᱨᱮ ᱜᱚᱲᱚ ᱟᱠᱚᱣᱟᱭ᱾ ᱟᱨ ᱛᱮᱦᱮᱧ ᱟᱹᱛᱩ ᱴᱚᱞᱟ ᱨᱮ ᱥᱩᱫᱷᱟᱹᱨ ᱵᱟᱝ ᱠᱟᱨᱚᱱ ᱛᱮ ᱛᱮᱦᱮᱧ ᱥᱟᱸᱜᱮ ᱟᱹᱛᱩ ᱴᱚᱞᱟ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱟᱨ ᱦᱤᱸᱥᱟᱹ ᱥᱩᱭᱟᱹ ᱜᱮ ᱪᱟᱞᱟᱜ ᱠᱟᱱᱟ᱾ ᱠᱷᱟᱹᱞᱤ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱦᱟᱺᱰᱤ ᱴᱩᱠᱩᱡ ᱟᱹᱜᱩ ᱠᱟᱛᱮ, ᱵᱩᱞ ᱠᱟᱛᱮ ᱚᱲᱟᱜ ᱯᱚᱨᱤᱵᱟᱨ ᱨᱮ ᱚᱥᱟᱱᱛᱤ ᱪᱷᱟᱲᱟ ᱟᱨ ᱪᱮᱫ ᱦᱚᱸ ᱵᱟᱝ ᱪᱟᱞᱟᱜ ᱠᱟᱱᱟ᱾ ᱟᱫᱚ ᱚᱱᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱮᱱᱮᱜᱼᱟ, ᱫᱮᱞᱟ ᱵᱚᱱ, ᱛᱮᱦᱮᱧ ᱢᱟᱨᱟᱝ ᱵᱩᱨᱩ ᱟᱵᱚᱭᱤᱡ ᱠᱟᱱᱟᱭ, ᱡᱟᱦᱟᱸ ᱜᱤᱨᱤᱰᱤ ᱨᱮ ᱢᱮᱱᱟᱭ, ᱩᱱᱤ ᱦᱚᱸᱠᱚ ᱟᱵᱚ ᱠᱚ ᱨᱮᱡ ᱟᱠᱟᱫ ᱵᱚᱱᱟ᱾ ᱟᱨ ᱡᱟᱦᱟᱸ ᱫᱚ ᱟᱥᱟᱢ ᱨᱮ ᱟᱱᱰᱟᱢᱟᱱ ᱠᱚᱨᱮ ᱟᱵᱚᱨᱮᱱ ᱡᱷᱟᱲᱠᱷᱚᱸᱰᱤ ᱟᱹᱫᱤᱵᱟᱹᱥᱤ ᱱᱤᱛ ᱦᱚᱸ ᱮᱥᱴᱤ ᱡᱩᱲᱩ ᱵᱟᱠᱚ ᱧᱟᱢ ᱟᱠᱟᱫᱼᱟ᱾ ᱟᱨ ᱛᱮᱦᱮᱧ ᱵᱚᱸᱜᱟ ᱛᱷᱟᱱ ᱨᱮ ᱦᱟᱺᱰᱤ ᱵᱚ ᱞᱟᱜᱟᱣᱮᱫ ᱠᱟᱨᱚᱱ ᱛᱮ ᱛᱮᱦᱮᱧ ᱟᱵᱚᱨᱮᱱ ᱜᱤᱫᱟᱹᱨ ᱯᱤᱫᱟᱹᱨ ᱦᱚᱸ ᱚᱱᱟ ᱵᱩᱞᱩᱜ ᱠᱚ ᱪᱮᱫᱚᱜ ᱠᱟᱱᱟ᱾ ᱟᱫᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱯᱩᱨᱟᱹ ᱥᱤᱥᱴᱮᱢ ᱮ ᱵᱚᱫᱚᱞᱮᱜᱼᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱮᱱᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱛᱟᱨ ᱢᱟᱱᱮ ᱡᱟᱦᱟᱸᱭ ᱢᱟᱹᱡᱷᱤ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱞᱮᱠᱟᱱ ᱵᱟᱹᱲᱤᱡ ᱠᱟᱹᱢᱤ ᱨᱮ ᱢᱮᱱᱟᱭᱟ, ᱡᱟᱦᱟᱸ ᱫᱚ ᱥᱚᱝᱵᱤᱫᱷᱟᱱ ᱟᱹᱭᱤᱱ ᱵᱤᱨᱳᱫᱷᱤ ᱞᱮᱠᱟᱱ ᱠᱨᱤᱭᱟᱠᱚᱞᱟᱯ ᱨᱮ ᱢᱮᱱᱟᱭᱟ, ᱚᱱᱠᱟᱱᱤᱡ ᱫᱚᱵᱚ ᱟᱣᱩᱴᱮᱭᱟ, ᱥᱟᱦᱟᱭᱮᱭᱟ ᱵᱚ ᱚᱱᱟ ᱡᱟᱭᱜᱟ ᱨᱮ᱾ ᱡᱟᱦᱟᱸᱭ ᱡᱟᱹᱛᱤ ᱨᱮ ᱜᱚᱨᱚᱡᱽ ᱟᱨ ᱫᱷᱚᱨᱚᱢ ᱨᱮ ᱫᱩᱞᱟᱹᱲ ᱢᱮᱱᱟᱜᱼᱟ, ᱚᱱᱠᱟᱱᱤᱡ ᱢᱟᱹᱡᱷᱤ ᱵᱟᱵᱟ ᱵᱚ ᱱᱤᱡᱩᱠᱛᱤᱭᱮᱭᱟ ᱟᱨ ᱚᱱᱟ ᱨᱮᱦᱚᱸ ᱟᱹᱛᱩ ᱨᱤᱱᱤᱡ ᱚᱞ ᱯᱟᱲᱦᱟᱣ ᱦᱚᱲ ᱜᱮᱵᱚ ᱥᱮᱞᱮᱫᱮᱭᱟ᱾ ᱟᱨ ᱚᱱᱟ ᱞᱮᱠᱟᱛᱮ ᱡᱮᱦᱮᱛᱩ ᱱᱤᱛᱚᱝ ᱫᱚ ᱫᱤᱥᱚᱢ ᱫᱚ ᱜᱚᱱᱚᱛᱚᱱᱛᱨᱚ ᱨᱟᱥᱴᱨᱚ ᱠᱟᱱᱟ, ᱚᱱᱟ ᱫᱚ ᱥᱚᱝᱵᱤᱫᱷᱟᱱ ᱛᱮ ᱪᱟᱞᱟᱜ ᱠᱟᱱᱟ᱾ ᱢᱤᱫ ᱦᱚᱲ ᱢᱚᱱ ᱠᱩᱥᱤ ᱵᱟᱢ ᱵᱟᱨᱚᱱ ᱫᱟᱲᱮᱭᱟᱭᱟ, ᱪᱮ ᱢᱚᱱ ᱤᱪᱪᱷᱟ ᱵᱟᱢ ᱰᱟᱸᱰᱚᱢ ᱫᱟᱲᱮᱭᱟᱭᱟ, ᱱᱚᱣᱟ ᱫᱚ ᱤᱞᱤᱜᱟᱞ ᱠᱟᱹᱢᱤ ᱠᱟᱱᱟ᱾ ᱟᱨ ᱢᱤᱫ ᱦᱚᱲ ᱰᱟᱹᱱ ᱧᱩᱛᱩᱢ ᱛᱮ ᱛᱮᱦᱮᱧ ᱠᱩᱲᱤ ᱜᱤᱫᱟᱹᱨ ᱠᱚ ᱠᱩᱴᱟᱹᱢ ᱜᱚᱡᱮᱫ ᱠᱚᱣᱟ, ᱱᱚᱣᱟ ᱠᱚ ᱵᱟᱹᱲᱤᱡ ᱠᱟᱹᱢᱤ ᱠᱟᱱᱟ᱾ ᱚᱱᱟᱛᱮ ᱟᱹᱫᱤᱵᱟᱹᱥᱤ ᱥᱚᱢᱟᱡᱽ ᱨᱮ ᱱᱤᱛᱚᱝ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱᱟ᱾ ᱟᱫᱚ ᱚᱱᱟ ᱞᱮᱠᱟᱛᱮ ᱛᱮᱦᱮᱧ ᱡᱟᱦᱟᱸ ᱱᱚᱣᱟ ᱵᱮᱠ ᱥᱟᱭᱤᱰ ᱨᱮᱯᱮ ᱧᱮᱞ ᱧᱟᱢᱟ, ᱟᱵᱚᱨᱮᱱ ᱡᱟᱦᱟᱸ ᱜᱮ ᱥᱚᱢᱟᱡᱽ ᱞᱟᱹᱜᱤᱫ ᱜᱚᱨᱚᱡᱽ ᱫᱩᱞᱟᱹᱲ ᱟᱱ ᱠᱩᱲᱤ ᱵᱚᱭᱦᱟ ᱥᱮ ᱛᱤᱨᱞᱟᱹ ᱵᱚᱭᱦᱟ ᱠᱚ ᱟᱨ ᱠᱚᱲᱟ ᱵᱚᱭᱦᱟ ᱠᱚᱦᱚᱸ ᱪᱮ ᱵᱟᱵᱟ ᱟᱭᱳ ᱠᱚ, ᱱᱚᱣᱟ ᱛᱮᱦᱮᱧ ᱥᱟᱜᱽᱨᱟᱢ ᱥᱚᱨᱮᱱ ᱛᱤᱠᱤᱱᱟᱜ ᱤᱧ ᱱᱚᱰᱮ ᱡᱟᱦᱟᱸ ᱠᱷᱚᱵᱚᱨᱤᱧ ᱵᱟᱲᱟᱭᱮᱜᱼᱟ ᱡᱮ ᱴᱨᱟᱠᱴᱚᱨ ᱦᱚᱸᱠᱚ ᱯᱮ ᱯᱩᱱ ᱫᱷᱟᱣ ᱠᱚ ᱢᱟᱱᱟ ᱟᱠᱟᱫᱼᱟ ᱡᱮ ᱩᱱᱠᱩ ᱥᱟᱜᱽᱨᱟᱢ ᱚᱲᱟᱜ ᱨᱮᱫᱚ ᱟᱞᱚᱯᱮ ᱥᱤᱭᱟ᱾ ᱟᱫᱚ ᱱᱚᱰᱮ ᱱᱚᱝᱠᱟᱜ ᱠᱟᱱᱟ, ᱫᱮᱠᱷᱚ, ᱦᱟᱺᱰᱤ ᱴᱩᱠᱩᱡ ᱠᱟᱨᱚᱱ ᱛᱮ ᱛᱮᱦᱮᱧ ᱩᱱᱤ ᱦᱚᱲ ᱡᱮ, ᱭᱟ ᱵᱷᱟᱹᱭ, ᱦᱟᱺᱰᱤ ᱫᱚ ᱫᱮᱠᱷᱚ, ᱡᱮᱛᱮ ᱵᱮᱲᱮ ᱟᱢ ᱡᱚᱱᱚᱢᱚᱜ ᱠᱟᱱᱟᱢ ᱡᱮ ᱪᱷᱟᱹᱴᱭᱟᱹᱨ ᱡᱚᱠᱷᱮᱡ ᱦᱚᱸ ᱥᱮ ᱱᱤᱢ ᱫᱟᱜ ᱢᱟᱹᱰᱤ ᱠᱚ ᱢᱮᱛᱟᱜ ᱠᱟᱱᱟ, ᱡᱟᱦᱟᱸ ᱵᱮᱨᱮᱞ ᱫᱟᱜ, ᱱᱚᱣᱟ ᱠᱚᱨᱮ ᱡᱟᱦᱟᱸ ᱠᱚᱲᱟᱢ ᱠᱚᱨᱮ ᱠᱚ ᱤᱭᱟᱹ ᱟᱠᱚ ᱠᱟᱱᱟ, ᱚᱱᱟ ᱦᱚᱸ ᱫᱟᱜ ᱜᱮ ᱞᱟᱜᱟᱜ ᱠᱟᱱᱟ᱾ ᱫᱟᱜ ᱵᱟᱝᱠᱷᱟᱱ ᱢᱤᱫᱴᱟᱝ ᱢᱟᱹᱱᱢᱤ ᱵᱟᱭ ᱵᱟᱧᱪᱟᱜᱼᱟ᱾ ᱟᱫᱚ ᱡᱟᱦᱟᱸᱭ ᱠᱚ ᱱᱚᱣᱟ ᱟᱹᱛᱩ ᱨᱮ ᱰᱷᱮᱸᱠᱚᱲ ᱠᱚᱨᱮ ᱯᱮ ᱢᱟᱱᱟ ᱠᱟᱱᱟ, ᱪᱮ ᱚᱠᱟ ᱯᱩᱠᱷᱨᱤ ᱠᱚᱨᱮ, ᱤᱱᱟᱹᱠᱷᱟᱱ ᱟᱯᱮ ᱫᱚ ᱦᱟᱺᱰᱤ ᱨᱮᱜᱮ ᱧᱩᱭ ᱯᱮ, ᱦᱟᱺᱰᱤ ᱛᱮᱜᱮ ᱤᱭᱟᱹᱭ ᱯᱮ ᱟᱨ ᱦᱟᱺᱰᱤ ᱛᱮᱜᱮ ᱡᱚᱛᱚᱣᱟᱜ ᱪᱤᱠᱟᱹᱭ ᱯᱮ, ᱵᱮᱨᱮᱞ ᱫᱟᱜ ᱟᱞᱚ ᱯᱮ ᱡᱚᱴᱮᱫᱟ᱾ ᱛᱚ ᱚᱱᱟ ᱞᱮᱠᱟᱛᱮ ᱟᱫᱚ ᱫᱮᱠᱷᱚ, ᱵᱟᱹᱲᱤᱡ ᱠᱟᱹᱢᱤ ᱫᱚ ᱛᱮᱦᱮᱧ ᱵᱟᱝᱠᱷᱟᱱ ᱜᱟᱯᱟ ᱪᱟᱵᱟᱜᱼᱟ᱾ ᱟᱨ ᱱᱚᱰᱮ ᱱᱚᱝᱠᱟᱜ ᱠᱟᱱᱟ, ᱛᱷᱟᱱᱟ ᱨᱮᱫᱚ ᱢᱤᱭᱩᱪᱩᱣᱟᱞ ᱮᱱᱟ, ᱢᱮᱱᱠᱷᱟᱱ ᱮᱱᱛᱮ ᱨᱮᱦᱚᱸ ᱟᱹᱛᱩ ᱴᱚᱞᱟ ᱨᱮ ᱦᱟᱹᱱᱤ ᱥᱟᱞᱟᱜ ᱟᱞᱚᱢ ᱨᱚᱲᱟ, ᱱᱟᱹᱭ ᱥᱟᱞᱟᱜ ᱟᱞᱚᱢ ᱨᱚᱲᱟ᱾ ᱛᱚ ᱱᱚᱣᱟ ᱫᱚ ᱢᱟᱹᱡᱷᱤ ᱵᱟᱵᱟ ᱦᱚᱸ ᱵᱤᱪᱟᱹᱨ ᱫᱚᱨᱠᱟᱨ᱾ ᱟᱨ ᱟᱹᱛᱩ ᱨᱮᱱ ᱢᱟ ᱜᱚᱴᱟ ᱟᱹᱛᱩ ᱨᱮ ᱵᱤᱥᱠᱚᱨᱢᱟ ᱯᱩᱡᱟ ᱪᱟᱞᱟᱜ ᱠᱟᱱᱟ, ᱜᱚᱴᱟ ᱟᱹᱛᱩ ᱨᱮ ᱜᱚᱬᱮᱥ ᱥᱚᱨᱚᱥᱚᱛᱤ ᱪᱟᱞᱟᱜ ᱠᱟᱱᱟ, ᱱᱚᱣᱟᱛᱮ ᱟᱵᱚᱨᱮᱱ ᱥᱟᱸᱜᱮ ᱦᱚᱲ ᱠᱚ ᱟᱣᱩᱴ ᱪᱟᱵᱟᱜ ᱠᱟᱱᱟ᱾ ᱟᱨ ᱛᱮᱦᱮᱧ ᱰᱟᱸᱰᱚᱢ ᱵᱟᱨᱚᱱ ᱠᱟᱨᱚᱱ ᱛᱮ ᱛᱮᱦᱮᱧ ᱢᱤᱫ ᱦᱚᱲᱮᱢ ᱰᱟᱸᱰᱚᱢᱮᱭᱟ, ᱚᱱᱠᱟ ᱞᱮᱠᱟᱛᱮ ᱡᱩᱫᱤ ᱢᱤᱫᱴᱟᱝ ᱟᱹᱛᱩ ᱨᱮ 15 ᱚᱲᱟᱜ ᱢᱮᱱᱟᱜᱼᱟ, ᱩᱱᱠᱩ ᱵᱟᱨᱚᱱ ᱵᱟᱨᱚᱱ ᱛᱮᱢ ᱵᱟᱨᱚᱱ ᱜᱤᱰᱤ ᱠᱟᱫ ᱠᱚᱣᱟ, ᱮᱱᱠᱷᱟᱱ ᱮᱴᱟᱜ ᱫᱷᱚᱨᱚᱢ ᱠᱚ ᱪᱟᱞᱟᱜᱼᱟ᱾ ᱛᱚ ᱮᱱᱠᱷᱟᱱ ᱩᱱᱠᱩ ᱡᱟᱦᱟᱸ ᱢᱟᱹᱡᱷᱤ ᱟᱨ ᱱᱟᱭᱠᱮ ᱠᱤᱱ ᱛᱟᱦᱮᱱᱟ, ᱩᱱᱠᱩ ᱫᱚᱨᱠᱟᱨ ᱯᱟᱲᱟ ᱠᱚ ᱛᱷᱟᱹᱭᱟᱹ ᱛᱩᱫ ᱜᱤᱰᱤ ᱠᱟᱹᱠᱤᱱᱟ᱾ ᱟᱫᱚ ᱚᱱᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱰᱟᱸᱰᱚᱢ ᱵᱟᱨᱚᱱ ᱞᱮᱠᱟᱱ ᱵᱟᱹᱲᱤᱡ ᱠᱟᱹᱢᱤ ᱫᱚᱭ ᱥᱟᱦᱟᱭᱟ᱾ ᱵᱤᱱᱟᱹ ᱰᱟᱸᱰᱚᱢ ᱵᱟᱨᱚᱱ ᱛᱮ ᱢᱤᱫ ᱦᱚᱲᱮ ᱥᱚᱡᱷᱮ, ᱟᱨᱮ ᱵᱷᱟᱹᱭ, ᱡᱩᱫᱤ ᱵᱚ ᱢᱮᱱᱟ, ᱛᱮᱦᱮᱧ ᱢᱤᱫ ᱦᱚᱲᱮ ᱜᱟᱹᱞᱛᱤᱭᱮᱜᱼᱟ, ᱵᱷᱩᱞᱮᱜᱼᱟ, ᱛᱮᱦᱮᱧ ᱵᱚ ᱵᱩᱡᱷᱟᱹᱣᱮᱭᱟ, ᱜᱟᱯᱟ ᱵᱚ ᱵᱩᱡᱷᱟᱹᱣᱮᱭᱟ, ᱢᱮᱭᱟᱝ ᱵᱚ ᱵᱩᱡᱷᱟᱹᱣᱮᱭᱟ᱾ ᱛᱚ ᱚᱱᱠᱟ ᱚᱱᱠᱟᱛᱮ ᱵᱩᱡᱷᱟᱹᱣ ᱠᱟᱛᱮ ᱢᱤᱫ ᱦᱚᱲᱮ ᱵᱩᱡᱷᱟᱹᱜᱼᱟ, ᱢᱮᱱᱠᱷᱟᱱ ᱰᱟᱸᱰᱚᱢ ᱵᱟᱨᱚᱱ ᱛᱮᱫᱚ ᱵᱟᱭ ᱵᱩᱡᱷᱟᱹᱜᱼᱟ᱾ ᱛᱮᱦᱮᱧ ᱦᱟᱸᱰᱮ ᱰᱷᱮᱸᱠᱚᱲ ᱟᱞᱚᱢ ᱪᱟᱞᱟᱜᱼᱟ, ᱱᱟᱰᱮ ᱟᱞᱚᱢ ᱪᱟᱞᱟᱜᱼᱟ, ᱚᱱᱟ ᱜᱨᱩᱯ ᱨᱮ ᱟᱞᱚᱢ ᱢᱮᱥᱟᱜᱼᱟ, ᱱᱚᱣᱟ ᱫᱚ ᱵᱮᱢᱟᱱ ᱠᱟᱹᱢᱤ ᱠᱟᱱᱟ, ᱱᱚᱣᱟ ᱠᱨᱤᱢᱤᱱᱟᱞ ᱠᱟᱹᱢᱤ ᱠᱟᱱᱟ, ᱚᱯᱚᱨᱟᱫᱷᱤᱠ ᱠᱟᱹᱢᱤ ᱠᱟᱱᱟ᱾ ᱡᱟᱦᱟᱸᱭ ᱦᱚᱲ ᱠᱚ ᱜᱚᱡᱮᱫ ᱠᱚᱣᱟ, ᱩᱱᱠᱩ ᱦᱚᱸ ᱱᱚᱝᱠᱟᱱ ᱥᱟᱥᱛᱤ, ᱱᱚᱝᱠᱟ ᱫᱚᱸᱰᱚ ᱪᱮ ᱱᱚᱝᱠᱟᱱ ᱠᱮᱴᱮᱡ ᱫᱚ ᱵᱟᱠᱚ ᱮᱢᱟ ᱠᱟᱱᱟ᱾ ᱚᱱᱟᱛᱮ ᱨᱩᱰᱷᱤ ᱯᱨᱚᱛᱷᱟ ᱯᱚᱨᱚᱢᱯᱚᱨᱟ ᱧᱩᱛᱩᱢ ᱛᱮ ᱡᱟᱦᱟᱸ ᱵᱟᱹᱲᱤᱡ ᱠᱟᱹᱢᱤ ᱪᱟᱞᱟᱜ ᱠᱟᱱᱟ, ᱱᱚᱣᱟ ᱫᱚ ᱛᱮᱦᱮᱧ ᱵᱟᱝᱠᱷᱟᱱ ᱜᱟᱯᱟ ᱪᱟᱵᱟᱜᱼᱟ᱾ ᱟᱨᱦᱚᱸ ᱠᱷᱚᱵᱚᱨ ᱱᱚᱣᱟᱧ ᱵᱟᱲᱟᱭᱟ, ᱱᱚᱰᱮ ᱢᱟᱹᱡᱷᱤ ᱯᱟᱨᱜᱟᱱᱟ ᱢᱟᱦᱟᱞ ᱠᱳᱱᱳ ᱚᱱᱟ ᱠᱮᱥ ᱯᱟᱲᱟ ᱟᱹᱛᱩ ᱠᱚ ᱨᱤᱢᱳᱴ ᱠᱚᱱᱴᱨᱳᱞᱮᱜᱼᱟ᱾ ᱟᱫᱚ ᱱᱚᱰᱮ ᱟᱯᱮ ᱢᱟᱹᱡᱷᱤ ᱯᱟᱨᱜᱟᱱᱟ ᱢᱟᱦᱟᱞ ᱦᱚᱸ ᱱᱚᱣᱟ ᱜᱮ ᱰᱟᱭᱨᱮᱠᱴ ᱤᱧ ᱢᱮᱛᱟ ᱯᱮ ᱠᱟᱱᱟ, ᱟᱯᱮ ᱢᱟᱹᱡᱷᱤ ᱯᱟᱨᱜᱟᱱᱟ ᱢᱟᱦᱟᱞ ᱨᱮᱱ ᱫᱚ ᱢᱤᱫᱴᱟᱝ ᱦᱚᱸ ᱞᱤᱰᱟᱨ ᱵᱟᱹᱱᱩᱜ ᱠᱚᱣᱟ᱾ ᱡᱟᱦᱟᱸ ᱞᱮᱠᱟ ᱢᱤᱫᱴᱟᱝ ᱥᱠᱩᱞ ᱨᱮᱫᱚ ᱢᱤᱫᱴᱟᱝ ᱦᱮᱰᱢᱟᱥᱴᱚᱨ ᱢᱮᱱᱟᱭᱟ, ᱢᱮᱱᱠᱷᱟᱱ ᱢᱟᱹᱡᱷᱤ ᱯᱟᱨᱜᱟᱱᱟ ᱢᱟᱦᱟᱞ ᱨᱮᱱ ᱫᱚ ᱱᱚᱰᱮ ᱱᱚᱝᱠᱟᱜ ᱠᱟᱱᱟ, ᱱᱩᱠᱩ ᱠᱮᱥ ᱯᱟᱲᱟ ᱥᱮᱫ ᱢᱟᱹᱡᱷᱤ ᱯᱟᱨᱜᱟᱱᱟ ᱢᱟᱦᱟᱞ ᱫᱚ ᱥᱟᱹᱨᱤ ᱫᱷᱚᱨᱚᱢ, ᱟᱨ ᱦᱟᱱᱛᱮ ᱳᱭᱮᱥᱴ ᱵᱮᱝᱜᱚᱞ ᱨᱮᱫᱚ ᱩᱱᱠᱩ ᱫᱚ, ᱥᱚᱨᱤ, ᱳᱭᱮᱥᱴ ᱵᱮᱝᱜᱚᱞ ᱫᱚ ᱥᱟᱹᱨᱤ ᱫᱷᱚᱨᱚᱢ, ᱱᱚᱰᱮ ᱫᱚ ᱥᱟᱨᱱᱟ ᱫᱷᱚᱨᱚᱢ, ᱟᱨ ᱱᱩᱠᱩ ᱡᱷᱟᱲᱠᱷᱚᱸᱰ ᱨᱮᱫᱚ ᱟᱹᱫᱤᱵᱟᱹᱥᱤ ᱫᱷᱚᱨᱚᱢ᱾ ᱢᱮᱱᱠᱷᱟᱱ ᱱᱩᱠᱩ ᱟᱠᱚ ᱛᱟᱞᱟ ᱨᱮᱦᱚᱸ ᱜᱮ ᱯᱚᱴᱟᱣ ᱵᱟᱹᱱᱩᱜ ᱠᱚᱣᱟ, ᱟᱨ ᱱᱩᱠᱩᱣᱟᱜ ᱦᱮᱰ ᱚᱯᱷᱤᱥ ᱪᱮᱫ ᱦᱚᱸ ᱠᱳᱱᱳ ᱫᱚᱱᱚ ᱞᱮᱱᱟ ᱵᱟᱹᱱᱩᱜ ᱟᱹᱱᱤᱡ᱾ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱫᱚ ᱢᱤᱫᱴᱟᱝ ᱜᱮ ᱞᱤᱰᱟᱨ ᱢᱮᱱᱟᱭᱟ, ᱟᱨ ᱯᱩᱨᱟᱹ ᱱᱚᱣᱟ ᱫᱚ ᱡᱷᱟᱲᱠᱷᱚᱸᱰ ᱠᱷᱚᱱ ᱯᱩᱨᱟᱹ ᱵᱷᱟᱨᱚᱛ ᱪᱮ ᱡᱟᱢᱥᱮᱫᱽᱯᱩᱨ ᱠᱷᱚᱱ ᱱᱚᱣᱟ ᱯᱩᱨᱟᱹ ᱵᱤᱥᱥᱚ ᱚᱱᱟ ᱠᱚᱱᱴᱨᱳᱞᱚᱜ ᱠᱟᱱᱟ, ᱟᱨ ᱢᱤᱫᱴᱟᱝ ᱜᱮ ᱞᱤᱰᱟᱨ ᱠᱟᱱᱟᱭ, ᱟᱨ ᱵᱟᱹᱠᱤ ᱡᱟᱦᱟᱸ ᱥᱚᱢᱚᱨᱛᱷᱚᱠ ᱪᱮ ᱱᱮᱛᱟ ᱠᱚ ᱢᱮᱱᱟᱜ ᱠᱚᱣᱟ, ᱟᱫᱚ ᱱᱩᱠᱩᱣᱟᱜ ᱨᱮᱫᱚ ᱪᱮᱫ ᱴᱷᱤᱠᱟᱹᱱᱟ ᱵᱟᱹᱱᱩᱜ ᱟᱹᱱᱤᱡ᱾ ᱱᱩᱠᱩ ᱫᱚ ᱵᱷᱳᱴ ᱵᱮᱝᱠ ᱨᱮᱭᱟᱜ ᱢᱤᱫᱴᱟᱝ ᱢᱟᱹᱡᱷᱤ ᱯᱟᱨᱜᱟᱱᱟ ᱢᱟᱦᱟᱞ ᱟᱥᱮᱠᱟ ᱠᱚᱦᱚᱸᱧ ᱢᱮᱱ ᱜᱮᱭᱟ, ᱱᱩᱠᱩ ᱜᱮ ᱥᱚᱢᱟᱡᱽ ᱠᱚ ᱜᱚᱡᱮᱜᱼᱟ᱾ ᱛᱮᱦᱮᱧ ᱱᱩᱠᱩ ᱜᱮ ᱢᱟᱱᱮ ᱠᱤᱪᱷᱩ ᱜᱟᱱ ᱯᱚᱞᱤᱴᱤᱠᱟᱞ ᱯᱟᱨᱴᱤ ᱨᱮᱱ ᱫᱟᱞᱟᱞ ᱴᱟᱭᱤᱯ ᱠᱟᱛᱮ ᱨᱮᱸᱜᱮᱡ ᱚᱨᱮᱡ ᱦᱚᱲ ᱜᱮ ᱰᱟᱹᱱ ᱠᱚ ᱫᱚᱥᱮᱫ ᱠᱚᱣᱟ᱾ ᱟᱨ ᱵᱷᱟᱹᱭ, ᱟᱹᱛᱩ ᱴᱚᱞᱟ ᱨᱮ ᱪᱟᱹᱠᱨᱤ ᱵᱟᱹᱠᱨᱤ ᱦᱚᱲ ᱢᱮᱱᱟᱜ ᱠᱚᱣᱟ, ᱱᱩᱠᱩ ᱰᱟᱹᱱ ᱵᱟᱯᱮ ᱫᱚᱥᱮᱫ ᱠᱚᱣᱟ? ᱟᱨ ᱠᱷᱚᱵᱚᱨᱤᱧ ᱵᱟᱲᱟᱭᱟ ᱡᱮ ᱱᱚᱣᱟ ᱠᱮᱥ ᱯᱟᱲᱟ ᱟᱹᱛᱩ ᱨᱮᱦᱚᱸ ᱜᱮ ᱥᱟᱸᱜᱮ ᱚᱞ ᱯᱟᱲᱦᱟᱣ ᱦᱚᱲ ᱢᱮᱱᱟᱜ ᱠᱚᱣᱟ, ᱱᱩᱠᱩ ᱦᱚᱸ ᱜᱚᱡ ᱦᱚᱲ ᱞᱮᱠᱟ ᱜᱮ ᱢᱮᱱᱟᱜ ᱠᱚᱣᱟ᱾ ᱟᱨ ᱟᱢ ᱡᱩᱫᱤᱢ ᱦᱚᱲ ᱠᱟᱱᱟ, ᱨᱚᱲᱮᱫ ᱟᱢ, ᱟᱢᱟᱜ ᱡᱩᱫᱤ ᱚᱱᱟ ᱵᱨᱮᱱ ᱢᱮᱱᱟᱜᱼᱟ, ᱵᱩᱫᱷᱤ ᱢᱮᱱᱟᱜᱼᱟ, ᱤᱱᱟᱹᱠᱷᱟᱱ ᱵᱮᱥ ᱟᱨ ᱵᱟᱹᱲᱤᱡᱟᱜ ᱫᱚ ᱴᱷᱤᱠᱟᱹ ᱫᱚᱨᱠᱟᱨ ᱠᱟᱱᱟ᱾ ᱚᱱᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱜᱼᱚᱭ ᱦᱩᱲᱩ ᱵᱟᱹᱫᱽ ᱨᱮ ᱡᱟᱦᱟᱸ ᱜᱚᱲᱚ ᱜᱚᱯᱚᱲᱚ ᱠᱤ ᱟᱹᱰᱤ ᱱᱟᱯᱟᱭ ᱛᱮ ᱦᱩᱭᱮᱱᱟ᱾ ᱱᱚᱜᱼᱚᱭ ᱢᱤᱫ ᱰᱚᱸᱰᱮᱠ ᱨᱮᱜᱮ ᱟᱞᱮ ᱦᱩᱲᱩ ᱨᱚᱦᱚᱭ ᱠᱟᱹᱢᱤ ᱞᱮ ᱦᱩᱭ ᱠᱮᱜᱼᱟ᱾ ᱟᱨ ᱚᱱᱠᱟ ᱜᱮ ᱟᱹᱫᱤᱵᱟᱹᱥᱤᱭᱟᱜ ᱡᱟᱦᱟᱱᱟᱜ ᱜᱮ ᱨᱚᱰᱚᱡ ᱠᱚᱪᱞᱚᱱ ᱨᱮ ᱪᱟᱞᱟᱜ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱦᱟᱢᱮᱥᱟ ᱛᱤᱸᱜᱩᱭ ᱛᱟᱦᱮᱱᱟ᱾ ᱟᱨ ᱵᱟᱹᱲᱤᱡ ᱠᱟᱹᱢᱤ ᱫᱚ ᱛᱮᱦᱮᱧ ᱵᱟᱝᱠᱷᱟᱱ ᱜᱟᱯᱟ ᱪᱟᱵᱟᱜ ᱜᱮᱭᱟ᱾ ᱟᱨ ᱡᱟᱦᱟᱸᱭ ᱠᱚ ᱯᱮ ᱢᱮᱱᱮᱜᱼᱟ ᱡᱮ ᱵᱟᱝᱟ ᱦᱟᱺᱰᱤ ᱦᱟᱺᱰᱤᱜ ᱠᱟᱱᱟ ᱯᱮ, ᱥᱟᱞᱟ ᱟᱯᱮ ᱫᱚ ᱦᱟᱺᱰᱤ ᱛᱮᱜᱮ ᱤᱡ ᱟᱹᱨᱩᱵᱚᱜ ᱯᱮ, ᱦᱟᱺᱰᱤ ᱜᱮ ᱧᱩᱭ ᱯᱮ ᱥᱮᱛᱟᱜ ᱟᱹᱭᱩᱵ, ᱟᱨ ᱢᱮᱱᱠᱷᱟᱱ ᱵᱮᱨᱮᱞ ᱫᱟᱜ ᱟᱞᱚ ᱯᱮ ᱡᱚᱴᱮᱫᱟ᱾ ᱮᱱᱠᱷᱟᱱ ᱟᱯᱮ ᱯᱮ ᱴᱷᱤᱠᱟᱹᱜᱼᱟ, ᱥᱟᱞᱟ ᱫᱟᱜ ᱵᱟᱝᱠᱷᱟᱱ ᱫᱩᱱᱤᱭᱟᱹ ᱨᱮ ᱦᱚᱲ ᱵᱟᱠᱚ ᱵᱟᱧᱪᱟᱜ ᱠᱟᱱᱟ᱾ ᱛᱮᱦᱮᱧ ᱚᱠᱟᱨᱮ ᱰᱷᱮᱝᱠᱚᱞ ᱨᱮ ᱫᱟᱜ ᱵᱟᱠᱚ ᱧᱟᱢᱮᱫ ᱠᱟᱨᱚᱱ ᱛᱮ ᱨᱟᱞᱤᱭᱮᱫᱼᱟ ᱠᱚ, ᱚᱠᱟ ᱨᱮᱠᱚ ᱢᱤᱴᱤᱝᱮᱜᱼᱟ᱾ ᱟᱨ ᱟᱯᱮ ᱛᱮᱦᱮᱧ ᱡᱮ ᱱᱚᱣᱟ ᱵᱟᱹᱲᱤᱡᱟᱜ ᱡᱤᱱᱤᱥ ᱵᱚ ᱪᱟᱵᱟᱭᱮᱫ ᱠᱷᱟᱱ, ᱦᱚᱸ, ᱱᱚᱰᱮ ᱫᱚ ᱱᱚᱝᱠᱟᱜ ᱠᱟᱱᱟ, ᱱᱚᱣᱟ ᱦᱚᱸ ᱟᱯᱮ ᱵᱟᱲᱟᱭ ᱯᱮ, ᱵᱮᱠᱛᱤ ᱫᱚ ᱚᱠᱚᱭ ᱦᱚᱸ ᱵᱟᱭ ᱢᱟᱱᱟ ᱠᱟᱱᱟ᱾ ᱡᱟᱦᱟᱸ ᱫᱚ ᱥᱟᱢᱟᱡᱤᱠ ᱫᱚ ᱢᱮᱛᱟᱜ ᱠᱟᱱᱟ ᱠᱚ ᱵᱚᱸᱜᱟ ᱵᱩᱨᱩ, ᱥᱚᱨᱤ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ, ᱱᱚᱰᱮ ᱡᱟᱦᱟᱸ ᱦᱟᱺᱰᱤ ᱴᱩᱠᱩᱡ ᱢᱟᱹᱡᱷᱤ ᱢᱚᱬᱮ ᱦᱚᱲ ᱛᱮᱵᱚ ᱤᱫᱤ ᱠᱟᱜ ᱠᱟᱱᱟ, ᱮᱸᱰᱮᱨ ᱠᱚᱸᱰᱮᱨ ᱵᱚ ᱧᱩ ᱵᱩᱞ ᱠᱟᱜ ᱠᱟᱱᱟ, ᱛᱚ ᱱᱚᱣᱟ ᱠᱚ ᱴᱷᱤᱠ ᱵᱟᱝ ᱦᱩᱭᱩᱜ ᱠᱟᱱᱟ᱾ ᱟᱨ ᱱᱚᱜᱼᱚ ᱡᱟᱦᱟᱸ ᱫᱷᱟᱨᱢᱤᱠ ᱡᱟᱦᱟᱸ ᱵᱚᱸᱜᱟ ᱵᱩᱨᱩ ᱠᱚ ᱧᱩᱛᱩᱢ ᱛᱮ, ᱚᱱᱟ ᱦᱚᱸ ᱫᱟᱜ, ᱢᱟᱱᱮ ᱚᱸᱰᱮ ᱦᱚᱸ ᱡᱟᱦᱟᱸ ᱱᱤᱥᱟᱹ ᱞᱟᱜᱟᱜ ᱠᱟᱱᱟ, ᱱᱚᱣᱟᱛᱮ ᱵᱚᱸᱜᱟ ᱦᱚᱸᱭ, ᱡᱟᱦᱟᱸ ᱵᱚ ᱵᱚᱸᱜᱟᱭᱟ, ᱚᱱᱮ ᱵᱚᱸᱜᱟ ᱦᱚᱸᱭ ᱵᱩᱞ ᱠᱚᱜ ᱠᱟᱱᱟ, ᱵᱚᱸᱜᱟᱭᱤᱡ ᱦᱚᱸᱭ ᱵᱩᱞ ᱠᱚᱜ ᱠᱟᱱᱟ᱾ ᱮᱱᱠᱷᱟᱱ ᱵᱩᱞ ᱦᱚᱲ ᱫᱚᱢ ᱪᱤᱠᱟᱹᱭᱟ? ᱪᱮᱫ ᱠᱟᱹᱢᱤ ᱨᱮᱦᱚᱸ ᱵᱟᱠᱚ ᱞᱟᱜᱟᱜ ᱠᱟᱱᱟ᱾ ᱱᱩᱠᱩ ᱫᱚ ᱟᱹᱛᱩ ᱴᱚᱞᱟ ᱨᱮᱜᱮ ᱜᱩᱸᱰᱟ ᱜᱟᱨᱫᱤᱭᱮᱫᱼᱟ ᱠᱚ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱜᱮ ᱯᱩᱨᱟᱹ ᱱᱟᱨᱟᱭ ᱮᱢᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱫᱚ ᱱᱤᱭᱟᱹ ᱜᱮ ᱤᱧ ᱢᱮᱱ ᱠᱟᱛᱮ ᱠᱷᱟᱴᱚ ᱢᱟᱪᱷᱟ ᱛᱤᱧ ᱛᱷᱩᱠᱟᱹᱢ ᱫᱚᱦᱚᱭᱮᱫᱼᱟ᱾ ᱟᱫᱚ ᱢᱟ ᱱᱚᱣᱟ ᱜᱮ ᱤᱧ ᱥᱟᱶᱛᱮ ᱱᱚᱰᱮ ᱯᱟᱹᱨᱥᱤ ᱡᱤᱛᱠᱟᱹᱨ ᱡᱤᱛ ᱵᱚᱸᱜᱟ ᱥᱟᱞᱠᱷᱟᱱ ᱢᱩᱨᱢᱩ ᱛᱤᱠᱤᱱ ᱡᱟᱦᱟᱸ ᱤᱧ ᱢᱟᱱᱮ ᱥᱟᱨᱦᱟᱣ ᱤᱧ ᱮᱢᱟ ᱠᱤᱱᱟ ᱡᱮ ᱯᱩᱨᱟᱹ ᱫᱷᱟᱹᱨᱛᱤ ᱨᱮ ᱱᱚᱣᱟ ᱛᱮᱦᱮᱧ ᱥᱚᱫᱚᱨ ᱠᱟᱹᱢᱤ ᱨᱮ ᱜᱚᱲᱚ ᱠᱤᱱ, ᱢᱟᱱᱮ ᱢᱟᱨᱜᱚᱫᱚᱨᱥᱚᱠ ᱞᱮᱠᱟ ᱟᱞᱮ ᱠᱚᱠᱤᱱ ᱛᱤᱸᱜᱩ ᱥᱟᱢᱟᱝ ᱟᱠᱟᱫ ᱞᱮᱭᱟ᱾ ᱟᱨ ᱱᱚᱣᱟ ᱡᱟᱦᱟᱸ ᱠᱟᱹᱢᱤ ᱜᱮᱞᱮ ᱥᱟᱵᱮᱜᱼᱟ, ᱪᱟᱦᱮ ᱠᱚᱨᱚᱧᱡᱤᱭᱟᱹ ᱦᱩᱭᱩᱜ, ᱪᱟᱦᱮ ᱴᱷᱟᱹᱠᱩᱨᱢᱩᱸᱰᱟᱹ ᱥᱮᱫᱟᱜ ᱦᱩᱭᱩᱜ, ᱪᱟᱦᱮ ᱩᱫᱽᱲᱟ ᱠᱚᱨᱮ, ᱡᱟᱦᱟᱸ ᱜᱮ ᱚᱞ ᱳᱵᱷᱟᱨ ᱤᱱᱰᱤᱭᱟ ᱨᱮ ᱡᱟᱦᱟᱸ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱦᱚᱨᱟᱭ ᱥᱟᱵᱮᱜᱼᱟ, ᱯᱩᱨᱟᱹ ᱡᱤᱛᱠᱟᱹᱨ ᱠᱟᱛᱮ ᱜᱮ ᱟᱲᱟᱜᱮᱜᱼᱟᱭ᱾ ᱟᱫᱚ ᱱᱚᱣᱟ ᱜᱮ ᱤᱧ ᱱᱚᱰᱮ ᱠᱷᱟᱴᱚ ᱢᱟᱪᱷᱟ ᱛᱤᱧ ᱛᱷᱩᱠᱟᱹᱢ ᱫᱚᱦᱚ ᱠᱮᱜᱼᱟ᱾ ᱟᱫᱚ ᱢᱟ, ᱟᱫᱚ ᱱᱚᱣᱟ ᱨᱮ ᱜᱚᱲᱚ ᱞᱮᱠᱟᱛᱮ ᱩᱫᱽᱲᱟ ᱥᱮᱫ ᱠᱷᱚᱱᱟᱜ ᱡᱟᱦᱟᱸ ᱩᱫᱚᱭᱱᱟᱛᱷ ᱜᱚᱢᱠᱮ ᱛᱤᱠᱤᱱ ᱦᱚᱸᱠᱤᱱ ᱦᱮᱡ ᱟᱠᱟᱱᱟ, ᱠᱚᱯᱛᱤᱯᱚᱫᱟ ᱯᱟᱥᱴᱟ, ᱩᱫᱽᱲᱟ ᱯᱟᱥᱴᱟ ᱠᱷᱚᱱᱟᱜ, ᱟᱨ ᱡᱚᱥᱤᱯᱩᱨ ᱥᱮᱫ ᱠᱷᱚᱱᱟᱜ ᱡᱟᱦᱟᱸ ᱫᱚ ᱟᱵᱚ ᱚᱸᱰᱮᱱᱤᱡ ᱡᱟᱦᱟᱸ ᱡᱚᱥᱤᱯᱩᱨ ᱵᱞᱚᱠ ᱞᱤᱰᱟᱨ ᱢᱮᱜᱷᱨᱟᱭ ᱥᱚᱨᱮᱱ ᱥᱟᱨ ᱛᱤᱠᱤᱱ, ᱟᱨᱦᱚᱸ ᱚᱱᱠᱟᱜᱮ ᱠᱮᱣᱚᱱᱡᱷᱚᱨ ᱥᱮᱫ ᱠᱷᱚᱱᱟᱜ ᱦᱚᱸ, ᱟᱨ ᱱᱚᱣᱟ ᱮᱨᱤᱭᱟ ᱠᱚᱨᱮᱱ ᱦᱚᱸ᱾ ᱟᱫᱚ ᱱᱚᱣᱟ ᱵᱷᱤᱰᱤᱭᱳ ᱟᱯᱮ ᱯᱮ ᱧᱮᱞᱮᱫ ᱠᱷᱟᱱ ᱡᱟᱫᱟ ᱛᱮ ᱡᱟᱫᱟ ᱥᱮᱭᱟᱨ ᱯᱮ᱾ ᱟᱨ ᱫᱮᱠᱷᱚ, ᱠᱮᱥᱯᱟᱲᱟ ᱟᱹᱛᱩ ᱨᱮᱱ ᱦᱚᱸ ᱟᱯᱮ ᱥᱩᱫᱷᱟᱹᱨᱚᱜ ᱯᱮ᱾ ᱵᱟᱹᱲᱤᱡᱟᱜ ᱡᱤᱱᱤᱥ ᱫᱚ ᱛᱮᱦᱮᱧ ᱵᱟᱠᱷᱟᱱ ᱜᱟᱯᱟ ᱨᱮ ᱢᱤᱫᱴᱟᱝ, ᱛᱮᱦᱮᱧ ᱵᱟᱯᱞᱟ ᱨᱮ ᱵᱷᱟᱸᱰᱟᱱ ᱨᱮ ᱪᱮ ᱢᱤᱫᱴᱟᱝ ᱠᱩᱲᱤ ᱡᱮᱛᱮ ᱵᱮᱲᱮᱢ ᱧᱮᱧᱮᱞᱮᱢ ᱪᱟᱞᱟᱜᱼᱟ, ᱩᱱ ᱡᱚᱠᱷᱮᱡ ᱮᱢ ᱢᱮᱱᱟ ᱡᱮ ᱠᱚᱲᱟ ᱤᱡ ᱠᱚ ᱧᱩᱭᱮᱫᱼᱟᱭ ᱥᱮ ᱵᱟᱝᱟ ᱠᱚ ᱠᱩᱞᱤ ᱠᱟᱱᱟ᱾ ᱟᱨ ᱚᱠᱚᱭ ᱠᱩᱲᱤ ᱦᱚᱸ ᱵᱟᱭ ᱠᱩᱥᱤᱭᱟᱜᱼᱟ ᱡᱮ ᱵᱩᱞ ᱦᱚᱲ ᱴᱷᱮᱱ ᱫᱚ ᱡᱟᱶᱟᱭᱚᱜ ᱫᱚ᱾ ᱟᱫᱚ ᱛᱮᱦᱮᱧ ᱟᱯᱮ ᱢᱟᱯᱮ ᱧᱩᱭᱟ, ᱟᱯᱮ ᱠᱟᱨᱚᱱ ᱛᱮ ᱜᱤᱫᱽᱨᱟᱹ ᱦᱚᱸᱯᱮ ᱧᱩ ᱛᱟᱨᱟ ᱠᱟᱠᱚ ᱠᱟᱱᱟ᱾ ᱟᱫᱚ ᱚᱱᱟᱛᱮ ᱵᱟᱹᱲᱤᱡ ᱡᱤᱱᱤᱥ ᱫᱚ ᱥᱟᱦᱟ ᱛᱮᱜᱮ ᱦᱩᱭᱩᱜᱼᱟ᱾ ᱟᱨ ᱵᱚᱸᱜᱟ ᱛᱷᱟᱱ ᱚᱠᱟ ᱛᱷᱟᱱ ᱨᱮᱦᱚᱸ ᱵᱟᱭ ᱞᱟᱜᱟᱜᱼᱟ᱾ ᱡᱟᱦᱮᱨ ᱛᱷᱟᱱ, ᱢᱩᱪᱷᱨᱤ ᱵᱚᱸᱜᱟ, ᱴᱟᱺᱰᱤ ᱵᱚᱸᱜᱟ, ᱜᱚᱲᱟ ᱵᱚᱸᱜᱟ ᱨᱮ ᱦᱟᱺᱰᱤ ᱫᱚ ᱵᱟᱭ ᱞᱟᱜᱟᱜ ᱠᱟᱱᱟ᱾ ᱱᱚᱣᱟ ᱠᱚᱨᱮ ᱦᱟᱺᱰᱤ ᱧᱩ ᱠᱟᱛᱮ ᱠᱚ ᱪᱟᱞᱟᱜ ᱠᱟᱱ ᱠᱷᱟᱱ ᱦᱚᱲ ᱵᱚᱦᱚᱜ ᱡᱤᱞ ᱦᱚᱸ ᱵᱟᱠᱚ ᱧᱟᱢᱮᱜᱼᱟ᱾ ᱟᱫᱚ ᱚᱱᱟ ᱞᱮᱠᱟᱛᱮ ᱫᱮᱠᱷᱚ, ᱟᱯᱮ ᱥᱟᱱᱟᱢ ᱠᱚ ᱥᱩᱫᱷᱟᱹᱨᱚᱜ ᱢᱟ᱾ ᱟᱨ ᱛᱮᱦᱮᱧ ᱱᱚᱣᱟ ᱠᱮᱥᱯᱟᱲᱟ ᱥᱟᱜᱽᱨᱟᱢ ᱫᱚ ᱢᱤᱫᱴᱟᱝ ᱪᱟᱢᱯᱤᱭᱟᱱ ᱠᱟᱱᱟᱭ, ᱛᱮᱦᱮᱧ ᱤᱛᱤᱦᱟᱥ ᱮ ᱵᱮᱱᱟᱣ ᱠᱮᱜᱼᱟ᱾ ᱟᱨ ᱫᱩᱱᱤᱭᱟᱹ ᱨᱮ ᱱᱚᱣᱟ ᱵᱟᱲᱟᱭ ᱠᱟᱜ ᱯᱮ, ᱱᱟᱢ ᱫᱚ ᱠᱟᱢᱟᱣᱟ ᱡᱮᱛᱮᱲᱮᱢ ᱵᱚᱫᱱᱟᱢᱚᱜᱼᱟ᱾ ᱛᱮᱦᱮᱧ ᱫᱚ ᱱᱩᱭ ᱥᱟᱜᱽᱨᱟᱢ ᱫᱚ ᱤᱛᱤᱦᱟᱥ ᱨᱮ ᱨᱟᱠᱟᱵ ᱮᱱᱟᱭ᱾ ᱡᱟᱦᱟᱸ ᱞᱮᱠᱟ ᱥᱤᱫᱩ ᱢᱩᱨᱢᱩ ᱦᱚᱸᱠᱚ ᱵᱟᱨᱚᱱ ᱞᱮᱫᱮᱭᱟ, ᱵᱤᱨᱥᱟ, ᱱᱩᱭ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱦᱚᱸᱠᱚ ᱵᱟᱨᱚᱱ ᱞᱮᱫᱮᱭᱟ, ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱫᱚᱭ ᱪᱟᱢᱯᱤᱭᱟᱱ ᱮᱱᱟ᱾ ᱟᱫᱚ ᱚᱱᱠᱟ ᱜᱮ ᱡᱟᱦᱟᱸ ᱛᱤᱱᱟᱹᱜ ᱜᱮ ᱫᱤᱥᱚᱢ ᱞᱟᱹᱜᱤᱫ ᱠᱚ ᱞᱟᱹᱲᱦᱟᱹᱭ ᱟᱠᱟᱫ, ᱟᱫᱚ ᱚᱱᱟ ᱞᱮᱠᱟᱱ ᱞᱤᱥᱴ ᱛᱟᱞᱟᱛᱮ ᱛᱮᱦᱮᱧ ᱥᱟᱜᱽᱨᱟᱢ ᱥᱚᱨᱮᱱ ᱪᱮ ᱱᱚᱣᱟ ᱠᱮᱥᱯᱟᱲᱟ ᱟᱹᱛᱩ ᱠᱷᱚᱱ ᱦᱚᱸ ᱢᱤᱫᱴᱟᱝ ᱡᱩᱞᱩᱜ ᱤᱯᱤᱞ ᱞᱮᱠᱟ ᱯᱩᱨᱟᱹ ᱫᱷᱟᱹᱨᱛᱤ ᱨᱮ ᱧᱮᱞ ᱧᱟᱢᱚᱜ ᱠᱟᱱᱟᱭ᱾ ᱟᱫᱚ ᱚᱱᱟᱛᱮ ᱟᱯᱮ ᱠᱮᱥᱯᱟᱲᱟ ᱟᱹᱛᱩ ᱨᱤᱱ ᱦᱚᱸ ᱥᱩᱫᱷᱟᱹᱨᱚᱜ ᱢᱟ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱪᱮ ᱵᱟᱹᱲᱤᱡ ᱠᱟᱹᱢᱤ ᱫᱚ ᱵᱟᱹᱜᱤ ᱢᱟ᱾ ᱟᱨ ᱛᱮᱦᱮᱧ ᱚᱱᱟ ᱵᱟᱹᱜᱤ ᱠᱟᱛᱮ ᱟᱵᱚᱣᱟᱜ ᱥᱩᱞᱩᱠ ᱱᱤᱨᱟᱹᱭ ᱟᱹᱜᱩ ᱞᱟᱹᱜᱤᱫ ᱛᱮᱦᱮᱧ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱠᱚ ᱵᱟᱧᱪᱟᱜᱼᱟ᱾ ᱟᱫᱚ ᱱᱤᱭᱟᱹ ᱜᱮ ᱢᱮᱱ ᱠᱟᱛᱮ ᱠᱷᱟᱴᱚ ᱢᱚᱪᱟᱛᱤᱧ ᱛᱷᱩᱠᱟᱹᱢ ᱫᱚᱦᱚᱭᱟ᱾ ᱢᱟ ᱡᱚᱦᱟᱨ᱾